ᱦᱮᱞᱳ ᱜᱟᱭᱥ, ᱪᱮᱫ ᱞᱮᱠᱟ ᱢᱮᱱᱟᱜ ᱯᱮᱭᱟ? ᱟᱥᱚᱜ ᱠᱟᱹᱱᱟᱹᱧ ᱢᱚᱡᱽ ᱵᱟᱲᱟ ᱜᱮ ᱦᱮᱱᱟᱜ ᱯᱮᱭᱟ᱾ ᱤᱧ ᱦᱚᱸ ᱱᱟᱯᱟᱭ ᱜᱮ ᱦᱤᱱᱟᱹᱧᱟ᱾ ᱛᱮᱦᱮᱧ ᱫᱚ ᱠᱟᱨᱟᱢᱫᱟ ᱥᱮᱫ ᱤᱧ ᱦᱮᱡ ᱟᱠᱟᱱ ᱛᱟᱵᱚᱱᱟ ᱟᱨ ᱧᱮᱞᱤᱧ ᱠᱟᱱᱟ ᱯᱮ ᱱᱤᱛᱚᱜ ᱵᱳᱴ ᱨᱮ ᱦᱤᱱᱟᱹᱧᱟ ᱟᱨ ᱵᱷᱤᱲ ᱫᱚ ᱱᱟᱡᱟᱨᱟ ᱵᱟᱭ ᱧᱮᱞᱚᱜ ᱠᱟᱱᱟ, ᱵᱟᱴ ᱪᱮᱫ ᱤᱧ ᱞᱟᱹᱭ ᱯᱮᱭᱟ᱾ ᱟᱨ ᱱᱚᱰᱮ ᱠᱷᱚᱱ ᱱᱟᱡᱟᱨᱟ ᱫᱚᱧ ᱫᱮᱠᱷᱟᱣ ᱟᱯᱮ ᱠᱟᱱᱟ ᱠᱟᱨᱟᱢᱫᱟ᱾ ᱪᱟᱞᱟᱜ ᱛᱮᱜᱮ ᱦᱤᱱᱟᱹᱧᱟ ᱱᱤᱛᱚᱜ᱾ ᱱᱚᱜᱼᱚᱭ ᱧᱮᱞ ᱯᱮ, ᱱᱚᱛᱮ ᱜᱮ ᱦᱩᱭᱩᱜ ᱠᱟᱱᱟ ᱠᱟᱨᱟᱢᱫᱟ ᱢᱮᱞᱟ ᱟᱨ ᱦᱟᱱᱛᱮ ᱯᱮ ᱱᱟᱡᱟᱨᱟ ᱯᱮ ᱧᱮᱞ ᱫᱟᱲᱮᱭᱟᱜ ᱠᱟᱱ᱾ ᱟᱨ ᱱᱚᱣᱟ ᱫᱚ ᱠᱟᱨᱟᱢᱫᱟ ᱯᱩᱞ ᱠᱟᱱᱟ ᱟᱨ ᱢᱤᱫᱴᱮᱱ ᱜᱟᱹᱰᱤ ᱦᱤᱡᱩᱜ ᱪᱟᱞᱟᱜ ᱛᱮᱜᱮ ᱛᱟᱦᱮᱱᱟ᱾ ᱟᱨ ᱱᱚᱰᱮ ᱤᱧ ᱞᱟᱹᱭ ᱯᱮ ᱠᱟᱱᱟ ᱦᱟᱸᱜ, ᱪᱟᱞᱟᱜ ᱠᱟᱹᱱᱟᱹᱧ, ᱢᱮᱡᱤᱠ ᱠᱚᱠᱚ ᱫᱩᱲᱩᱵ ᱠᱟᱱᱟ᱾ ᱚᱦᱚᱜᱤᱧ ᱢᱟᱱᱟ ᱫᱟᱲᱮᱭᱟᱜᱼᱟ, ᱪᱮᱫᱟᱜ ᱥᱮ ᱥᱟᱭᱤᱰ ᱨᱮ ᱦᱤᱡᱩᱜ ᱫᱟᱭ, ᱚᱱᱟ ᱤᱭᱟᱹᱛᱮ ᱵᱟᱹᱧ ᱫᱟᱲᱮᱭᱟᱜᱼᱟ᱾ ᱟᱨ ᱪᱮᱥᱴᱟᱭ ᱡᱩᱫᱤ ᱦᱩᱭᱩᱜ ᱠᱷᱟᱱ ᱴᱷᱤᱠ ᱜᱮ, ᱵᱟᱝ ᱠᱷᱟᱡ ᱫᱚ ᱵᱟᱹᱧ ᱞᱟᱹᱭ ᱫᱟᱲᱮᱭᱟᱜᱼᱟ, ᱵᱟᱴ ᱠᱚᱱᱴᱤᱱᱤᱭᱩ ᱛᱟᱦᱮᱱᱚᱜ ᱛᱟᱵᱚᱱ ᱯᱮ᱾ ᱟᱨ ᱯᱷᱟᱭᱱᱟᱞᱤ ᱥᱮᱴᱮᱨ ᱦᱩᱭ ᱠᱟᱱᱟ᱾ ᱱᱚᱰᱮ ᱠᱷᱚᱱᱤᱧ ᱩᱫᱩᱜ ᱯᱮ ᱠᱟᱱᱟ ᱱᱟᱡᱟᱨᱟ, ᱟᱨ ᱯᱩᱨᱟᱹ ᱡᱚᱵᱚᱨᱡᱚᱥᱛ ᱦᱟᱸᱜ ᱥᱮᱴᱮᱨ ᱦᱩᱭ ᱠᱟᱱᱟ᱾ ᱟᱨ ᱱᱚᱛᱮ ᱯᱮ ᱧᱮᱞᱮᱫ ᱠᱚ, ᱱᱚᱛᱮ ᱫᱚ ᱠᱷᱟᱹᱞᱤ ᱯᱚᱭᱥᱟ ᱠᱚ ᱜᱮᱢ ᱠᱚ ᱠᱷᱮᱞᱳᱜ ᱠᱟᱱᱟ, ᱯᱚᱭᱥᱟ ᱠᱷᱮᱞ᱾ ᱡᱟᱦᱟᱸ ᱞᱟᱦᱟ ᱵᱷᱤᱰᱤᱭᱳ ᱨᱤᱧ ᱫᱮᱠᱷᱟᱣ ᱯᱮ ᱛᱟᱦᱮᱸᱫ, ᱯᱚᱭᱥᱟ ᱰᱷᱟᱯ ᱰᱷᱟᱯᱟ ᱚᱠᱟ ᱞᱮᱠᱟ ᱠᱚ ᱠᱷᱮᱞᱳᱜᱼᱟ, ᱩᱱᱠᱩ ᱠᱟᱱᱟ ᱠᱚ ᱚᱸᱰᱮ ᱠᱚ ᱫᱩᱲᱩᱵ ᱠᱟᱱᱟ᱾ ᱵᱟᱴ ᱟᱨ ᱱᱟᱛᱮ ᱯᱮ ᱱᱟᱡᱟᱨᱟ ᱯᱮ ᱧᱮᱞᱮᱫ ᱠᱟᱱ, ᱱᱟᱛᱮ ᱦᱚᱸ ᱯᱩᱨᱟᱹ ᱢᱚᱡᱽ ᱵᱷᱤᱭᱩ ᱧᱮᱞᱚᱜ ᱠᱟᱱᱟ᱾ ᱵᱟᱴ ᱱᱚᱛᱮ ᱦᱚᱸ ᱧᱮᱞᱚᱜ ᱠᱟᱱᱟ᱾ ᱟᱨ ᱯᱩᱨᱟᱹ ᱜᱮᱨᱮᱡᱽ ᱦᱮᱱᱟᱜᱼᱟ, ᱯᱚᱭᱥᱟ ᱠᱚ ᱠᱟᱢᱟᱣᱮᱫᱼᱟ ᱜᱮᱨᱮᱡᱽ ᱨᱮ ᱫᱚᱦᱚ ᱠᱟᱛᱮ᱾ ᱵᱟᱭ ᱫᱚᱦᱚ ᱞᱮᱠᱷᱟᱱ ᱚᱠᱟᱨᱮ ᱫᱚᱦᱚᱭᱟ? ᱜᱟᱹᱰᱤ ᱱᱮᱛᱟᱨ ᱮᱠᱫᱚᱢ ᱠᱚ ᱟᱹᱛᱠᱤᱨ ᱜᱚᱫᱟ ᱛᱚᱵᱮ᱾ ᱚᱱᱟ ᱤᱭᱟᱹᱛᱮ᱾ ᱟᱨ ᱱᱚᱰᱮ ᱠᱷᱚᱱ ᱱᱟᱡᱟᱨᱟ ᱧᱮᱞ ᱯᱮ ᱦᱟᱸᱰᱮ᱾ ᱚᱠᱟ ᱞᱮᱠᱟ ᱠᱷᱟᱛᱨᱟ ᱢᱟᱹᱡᱷᱤ ᱠᱚ ᱞᱟᱜᱟᱣ ᱠᱟᱫᱟ᱾ ᱯᱷᱟᱭᱱᱟᱞᱤ ᱵᱷᱤᱛᱤᱨ ᱥᱮᱫ ᱤᱧ ᱵᱚᱞᱚᱜ ᱠᱟᱱᱟ᱾ ᱱᱚᱰᱮ ᱠᱷᱚᱱ ᱩᱫᱩᱜ ᱯᱮ ᱠᱟᱱᱟ᱾ ᱟᱨ ᱜᱟᱹᱰᱤ, ᱟᱨ ᱱᱚᱣᱟ ᱜᱟᱹᱰᱤ, ᱱᱚᱣᱟ ᱜᱟᱹᱰᱤ, ᱱᱚᱣᱟ ᱜᱟᱹᱰᱤ᱾ ᱟᱨ ᱱᱚᱰᱮ ᱯᱮ ᱧᱮᱞᱮᱫ ᱠᱟᱱᱟ᱾ ᱟᱨ ᱱᱚᱰᱮ ᱯᱷᱟᱭᱱᱟᱞᱤ ᱯᱮ ᱧᱮᱞᱮᱫ ᱠᱟᱱ, ᱱᱚᱰᱮ ᱫᱚ ᱠᱟᱱ ᱛᱟᱵᱚᱱᱟ ᱱᱤᱭᱟᱹ ᱢᱚᱴᱠᱟ ᱠᱚ, ᱠᱚ ᱪᱮᱫ ᱠᱚ ᱞᱚᱱ ᱯᱷᱚᱱ᱾ ᱟᱨ ᱱᱚᱣᱟ ᱠᱚᱨᱮ ᱧᱮᱞ ᱠᱚᱯᱮ, ᱠᱤᱭᱩᱴ ᱯᱟᱯᱟ ᱠᱤ ᱯᱟᱹᱨᱤ ᱠᱚ ᱡᱚᱛᱚ ᱜᱤᱧ ᱫᱮᱠᱷᱟᱣ ᱟᱯᱮ ᱠᱟᱱᱟ᱾ ᱵᱟᱴ ᱠᱚᱱᱴᱤᱱᱤᱭᱩ ᱛᱟᱦᱮᱱᱚᱜ ᱯᱮ᱾ ᱱᱚᱜᱼᱚᱭ ᱱᱚᱛᱮ ᱦᱚᱸ ᱧᱮᱞ ᱛᱟᱵᱚᱱ ᱯᱮ, ᱣᱟᱣ, ᱠᱭᱟ ᱡᱷᱟᱠᱟᱥ ᱱᱚᱛᱮ ᱧᱮᱞᱮᱫ ᱠᱟᱱ᱾ ᱟᱨ ᱱᱚᱣᱟ ᱠᱚᱨᱮ ᱧᱮᱞ ᱛᱟᱵᱚᱱ ᱯᱮ, ᱚᱠᱟ ᱵᱨᱮᱠ ᱰᱟᱱᱥ ᱠᱚ, ᱪᱮᱫ ᱰᱟᱱᱥ ᱠᱚ, ᱡᱚᱛᱚᱧ ᱫᱮᱠᱷᱟᱣ ᱟᱯᱮ ᱠᱟᱱᱟ᱾ ᱱᱚᱜᱼᱚᱭ ᱱᱚᱛᱮ ᱧᱮᱞ ᱯᱮ, ᱦᱟᱱᱮ ᱪᱟᱛᱚᱢ ᱞᱮᱠᱟ᱾ ᱟᱨ ᱱᱚᱣᱟ ᱠᱚᱨᱮ ᱧᱮᱞ ᱯᱮ, ᱟᱹᱰᱤ ᱨᱟᱹᱥᱠᱟᱹ ᱠᱚ ᱦᱟᱛᱟᱣᱮᱫ ᱠᱟᱱᱟ᱾ ᱱᱚᱜᱼᱚᱭ ᱱᱚᱛᱮ ᱯᱩᱨᱟᱹ ᱵᱨᱮᱠ ᱰᱟᱱᱥ ᱨᱮ, ᱟᱨ ᱱᱚᱛᱮ ᱪᱟᱛᱚᱢ ᱞᱮᱠᱟ ᱧᱮᱞᱚᱜ ᱠᱟᱱᱟ᱾ ᱚᱱᱛᱮ ᱤᱧ ᱥᱮᱱᱚᱜ ᱛᱟᱵᱚᱱᱟ᱾ ᱟᱨ ᱵᱟᱴ ᱱᱚᱣᱟ ᱠᱚᱨᱮ ᱯᱮ ᱧᱮᱞ ᱠᱟᱱᱟ, ᱣᱟᱣ, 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 ᱠᱭᱟ ᱠᱤᱭᱩᱴ ᱮ ᱯᱟᱯᱟ ᱠᱤ ᱯᱟᱹᱨᱤ᱾ ᱱᱚᱛᱮ ᱧᱮᱞ ᱯᱮ, ᱟᱨ ᱱᱚᱰᱮ ᱰᱟᱠᱟᱰᱟᱜ ᱠᱚ ᱪᱮᱫ ᱠᱚ ᱫᱚᱱ ᱯᱷᱚᱱ᱾ ᱟᱨ ᱱᱚᱛᱮ ᱧᱮᱞ ᱯᱮ, ᱵᱟᱴ ᱱᱤᱛᱚᱜ ᱜᱮ ᱦᱤᱡᱩᱜ ᱛᱮᱜᱮ ᱦᱮᱱᱟᱜ ᱠᱚᱣᱟ᱾ ᱱᱚᱛᱮ ᱯᱮ ᱧᱮᱞᱮᱫ ᱠᱚᱣᱟ, ᱡᱟᱦᱟᱸ ᱥᱮᱫ ᱠᱷᱚᱱ ᱦᱤᱡᱩᱜ ᱛᱮᱜᱮ ᱦᱮᱱᱟᱜ ᱠᱚᱣᱟ᱾ ᱪᱟᱞᱟᱜ ᱠᱟᱱᱟ, ᱨᱳᱥᱴ ᱤᱧ ᱧᱮᱞ ᱞᱮᱠᱚ ᱜᱮ ᱱᱤᱛᱚᱜ᱾ ᱟᱨ ᱵᱟᱴ ᱠᱟᱛᱮᱧ ᱵᱩᱡᱷᱟᱹᱣᱟ᱾ ᱱᱚᱛᱮ ᱧᱮᱞ ᱯᱮ ᱯᱟᱯᱟ ᱠᱤ ᱯᱟᱹᱨᱤ, ᱣᱟᱣ, ᱠᱭᱟ ᱡᱷᱟᱠᱟᱥ᱾ ᱱᱚᱛᱮ ᱦᱚᱸ ᱧᱮᱞ ᱯᱮ, ᱟᱨ ᱟᱹᱰᱤ ᱡᱷᱟᱠᱟᱥ, ᱯᱩᱨᱟᱹ ᱨᱳᱢᱟᱱᱴᱤᱠ ᱠᱚ ᱛᱟᱦᱮᱸ ᱠᱟᱱᱟ᱾ ᱟᱨ ᱱᱚᱛᱮ ᱤᱧ ᱫᱮᱠᱷᱟᱣ ᱠᱟᱱᱟ, ᱦᱤᱡᱩᱜ ᱛᱮᱜᱮ ᱦᱮᱱᱟᱜ ᱠᱚᱣᱟ᱾ ᱟᱨ ᱱᱚᱰᱮ ᱧᱮᱞ ᱯᱮ ᱠᱷᱟᱡᱟ ᱞᱟᱹᱰᱩ ᱠᱚ, ᱟᱨ ᱱᱚᱛᱮ ᱧᱮᱞ ᱯᱮ ᱯᱩᱨᱟᱹ ᱦᱟᱸᱰᱮ ᱱᱟᱰᱮ ᱠᱷᱟᱡᱟ ᱞᱟᱹᱰᱩ ᱠᱚ ᱫᱚᱦᱚ ᱠᱟᱫᱟ᱾ ᱟᱨ ᱵᱟᱴ ᱱᱚᱛᱮ ᱦᱚᱸ ᱠᱚᱭᱚᱜ ᱯᱮ, ᱱᱚᱛᱮ ᱪᱟᱥᱢᱟ ᱣᱟᱜᱟᱨᱟ ᱠᱚ ᱦᱮᱱᱟᱜᱼᱟ᱾ ᱵᱟᱴ ᱟᱨ ᱯᱷᱟᱭᱱᱟᱞᱤ ᱩᱰᱩᱝ ᱩᱛᱟᱹᱨ ᱮᱱᱟ᱾ ᱱᱤᱛᱚᱜ ᱫᱚ ᱱᱚᱜᱼᱚᱭ ᱨᱳᱰ ᱯᱮ ᱧᱮᱞᱮᱫ ᱠᱟᱱᱟ, ᱟᱨ ᱱᱤᱛᱚᱜ ᱫᱚᱧ ᱪᱟᱞᱟᱜ ᱞᱟᱹᱜᱤᱫ ᱚᱲᱟᱜ ᱛᱮ᱾ ᱵᱟᱴ ᱟᱨ ᱱᱚᱛᱮ ᱯᱮ ᱧᱮᱞᱮᱫ ᱠᱟᱱᱟ ᱱᱟᱡᱟᱨᱟ, ᱟᱨ ᱜᱟᱹᱰᱤ ᱠᱚ ᱞᱟᱦᱟ ᱥᱮᱫ ᱪᱟᱞᱟᱜ ᱠᱟᱱᱟ, ᱵᱟᱴ ᱱᱚᱛᱮ ᱠᱚ ᱯᱟᱨᱠᱤᱝ ᱵᱟᱲᱟ ᱠᱟᱜᱼᱟ ᱜᱟᱹᱰᱤ ᱠᱚ, ᱵᱟᱭᱤᱠ ᱠᱚ᱾ ᱵᱟᱴ ᱟᱨ ᱤᱧ ᱫᱚ ᱩᱴᱷᱟᱹᱣ ᱠᱟᱱᱟ, ᱱᱤᱛᱚᱜ ᱫᱚ ᱮᱠᱞᱟ ᱜᱤᱧ ᱦᱮᱡ ᱟᱠᱟᱱᱟ᱾ ᱵᱟᱴ ᱦᱚᱲ ᱠᱚ ᱥᱚᱸᱜᱮ ᱦᱚᱸ ᱵᱟᱠᱚ ᱜᱚᱲᱚ ᱟᱹᱧᱟ, ᱱᱚᱝᱠᱟ ᱜᱮ ᱤᱧ ᱦᱮᱡ ᱟᱠᱟᱱᱟ ᱵᱷᱟᱲᱟ ᱜᱟᱹᱰᱤ ᱛᱮ᱾ ᱵᱟᱲᱟᱭ ᱜᱮᱭᱟ ᱯᱮ, ᱟᱹᱰᱤ ᱠᱚᱥᱴᱚ ᱠᱟᱱᱟ᱾ ᱵᱟᱴ ᱟᱯᱮ ᱱᱚᱣᱟ ᱵᱷᱤᱰᱤᱭᱳ ᱵᱟᱯᱮ ᱞᱟᱭᱤᱠᱟ, ᱠᱚᱥᱴᱚ ᱜᱤᱧ ᱵᱩᱡᱷᱟᱹᱣᱟ᱾ ᱵᱷᱤᱰᱤᱭᱳ ᱠᱚ ᱵᱟᱯᱮ ᱞᱟᱭᱤᱠ ᱜᱮᱭᱟ, ᱟᱹᱰᱤ ᱠᱚᱥᱴᱚ ᱵᱩᱡᱷᱟᱹᱜᱼᱟ᱾ ᱚᱱᱟᱛᱮ ᱟᱨ ᱱᱚᱛᱮ ᱯᱮ ᱧᱮᱞᱮᱫ ᱠᱟᱱ, ᱱᱤᱛᱚᱜ ᱫᱚᱧ ᱪᱟᱞᱟᱜ ᱞᱟᱹᱜᱤᱫ ᱱᱚᱣᱟ ᱨᱳᱰ ᱨᱳᱰ ᱛᱮᱧ ᱪᱟᱞᱟᱜᱼᱟ, ᱦᱟᱱᱛᱮ ᱧᱚᱜ ᱨᱮ ᱤᱧ ᱫᱮᱡᱚᱜᱼᱟ᱾ ᱟᱨ ᱪᱚᱞᱚ ᱛᱚᱵᱮ ᱦᱟᱸᱜ ᱛᱟᱦᱮᱱ ᱛᱟᱵᱚᱱ ᱯᱮ ᱠᱚᱱᱴᱤᱱᱤᱭᱩ᱾ ᱟᱨ ᱪᱮᱫ ᱦᱚᱸ ᱵᱟᱹᱧ ᱢᱮᱱᱟ, ᱟᱨ ᱢᱮᱱᱫᱟᱹᱧ ᱱᱚᱰᱮ ᱟᱨᱟ ᱪᱷᱟᱯᱨᱟ ᱪᱮᱫ ᱠᱚ ᱫᱚᱢᱮ ᱜᱟᱱᱟ ᱠᱚ ᱰᱟᱱᱥ ᱮᱫ ᱠᱟᱱᱟ, ᱜᱟᱱᱟ ᱠᱚᱠᱚ ᱪᱟᱹᱞᱩᱭᱮᱫ ᱠᱟᱱᱟ, ᱮᱠᱫᱚᱢ ᱢᱟᱛᱷᱟ ᱠᱷᱟᱨᱟᱯ ᱪᱟᱵᱟᱭᱮᱱ ᱛᱤᱧᱟᱹ, ᱱᱚᱣᱟ ᱨᱟᱵᱟᱝ ᱨᱮ ᱵᱚᱦᱚᱜ ᱠᱚ ᱜᱚᱨᱚᱢ ᱪᱟᱵᱟᱭᱮᱱ ᱛᱤᱧᱟᱹ᱾ ᱵᱤᱱᱟᱹ ᱥᱤᱛᱩᱝ ᱛᱮ ᱪᱮᱫ ᱤᱧ ᱞᱟᱹᱭ ᱠᱮᱭᱟ, ᱟᱨ ᱱᱩᱱᱟᱹᱜ ᱜᱚᱨᱚᱢ ᱮᱱ ᱜᱮᱭᱟ ᱵᱟᱝ, ᱟᱨ ᱯᱩᱨᱟᱹ ᱠᱷᱟᱨᱟᱯ ᱩᱛᱟᱹᱨ ᱮᱱ ᱛᱤᱧᱟᱹ ᱵᱚᱦᱚᱜ ᱠᱚ, ᱟᱨ ᱤᱧ ᱦᱮᱡ ᱩᱛᱟᱹᱨ ᱮᱱᱟ ᱱᱤᱛᱚᱜ ᱫᱚ ᱤᱧ ᱟᱨᱚ᱾ ᱵᱟᱴ ᱱᱤᱛᱚᱜ ᱫᱚ ᱦᱚᱲ ᱠᱚ ᱦᱤᱡᱩᱜ ᱠᱟᱱᱟ, ᱟᱨ ᱤᱧ ᱩᱴᱷᱟᱹᱣᱟ ᱱᱤᱛᱚᱜ ᱫᱚ ᱚᱲᱟᱜ ᱛᱤᱧ ᱥᱮᱱᱚᱜᱼᱟ᱾ ᱵᱟᱴ ᱱᱚᱣᱟ ᱱᱚᱰᱮ ᱛᱷᱚᱲᱟ ᱜᱟᱱ ᱱᱟᱡᱟᱨᱤᱧ ᱦᱟᱛᱟᱣ ᱞᱟᱹᱜᱤᱫ, ᱛᱷᱚᱲᱟ ᱜᱟᱱ ᱱᱚᱰᱮᱱᱟᱜ ᱥᱤᱱ ᱟᱨ ᱱᱟᱡᱟᱨᱟ ᱯᱩᱨᱟᱹ ᱵᱮᱥ ᱵᱩᱡᱩᱜ ᱛᱟᱦᱮᱸᱫ᱾ ᱱᱚᱰᱮ ᱯᱩᱨᱟᱹ ᱠᱚ ᱥᱮᱞᱯᱷᱤ ᱵᱟᱲᱟᱜ ᱠᱟᱱᱟ, ᱵᱤᱴᱤ ᱛᱟᱠᱚ, ᱫᱤᱫᱤ ᱛᱟᱠᱚ, ᱫᱤᱫᱤ ᱛᱟᱠᱚ, ᱫᱟᱹᱭ ᱛᱟᱠᱚ, ᱡᱮ ᱠᱤᱪᱷᱩ ᱵᱟᱝ ᱵᱟᱝ ᱡᱚᱛᱚ ᱜᱮ᱾ ᱵᱟᱴ ᱟᱨ ᱤᱧ ᱦᱚᱧ ᱫᱮᱠᱷᱟᱣ ᱟᱯᱮ ᱠᱟᱱᱟ, ᱟᱨ ᱱᱚᱰᱮ ᱯᱩᱨᱟᱹ ᱠᱚ ᱥᱮᱞᱯᱷᱤᱜ ᱠᱟᱱ ᱤᱭᱟᱹᱛᱮ ᱤᱧ ᱦᱚᱧ ᱫᱮᱠᱷᱟᱣ ᱟᱯᱮ ᱠᱟᱱᱟ ᱛᱷᱚᱲᱟ ᱢᱚᱡᱽ ᱧᱚᱜ ᱛᱮ᱾ ᱟᱨ ᱵᱟᱴ ᱱᱚᱰᱮᱱᱟᱜ ᱱᱟᱡᱟᱨᱟᱧ ᱩᱫᱩᱜ ᱟᱯᱮ ᱠᱟᱱᱟ ᱪᱟᱞᱟᱜ ᱢᱟᱲᱟᱝ ᱥᱚᱢᱚᱭ ᱨᱮ, ᱚᱱᱟ ᱤᱭᱟᱹᱛᱮ, ᱟᱨ ᱵᱟᱠᱷᱟᱡ ᱫᱚ ᱪᱷᱩᱴᱟᱹᱣ ᱜᱚᱫ ᱜᱮ᱾ ᱟᱨ ᱱᱚᱰᱮ ᱯᱟᱯᱟ ᱠᱤ ᱯᱟᱹᱨᱤᱧ ᱫᱮᱠᱷᱟᱣ ᱟᱯᱮ ᱠᱟᱱᱟ, ᱠᱤᱭᱩᱴ ᱠᱤᱭᱩᱴ ᱟᱨ ᱯᱩᱨᱟᱹ ᱠᱚ ᱥᱮᱞᱯᱷᱤ ᱠᱟᱱᱟ᱾ ᱵᱟᱴ ᱚᱱᱛᱮ ᱧᱮᱞ ᱯᱮ ᱵᱤᱴᱤ᱾ के, तोसे अरऊ मुँह मोड़ के, हमरे जैसन तू रोइबो। ᱫᱤᱫᱤ ᱛᱟᱠᱚ ᱱᱚᱛᱮ ᱠᱚ ᱯᱷᱳᱴᱳ ᱵᱟᱲᱟᱜ ᱠᱟᱱᱟ ᱠᱚ ᱟᱨ ᱤᱧ ᱦᱚᱧ ᱩᱴᱷᱟᱹᱜᱼᱟ ᱦᱟᱸᱜ ᱱᱤᱛᱚᱜ ᱡᱟᱥᱴ᱾ ᱟᱨ ᱱᱚᱰᱮ ᱱᱟᱥᱮᱱᱟᱜ ᱤᱧ ᱱᱚᱡᱚᱨ ᱤᱧ ᱵᱩᱡᱷᱟᱹᱣ ᱱᱚᱝᱠᱟ ᱞᱮᱠᱟ ᱱᱚᱛᱮ ᱠᱷᱚᱱ ᱧᱮᱞ ᱯᱩᱨᱟᱹ ᱢᱚᱡᱽ ᱵᱷᱤᱭᱩ ᱧᱮᱞᱚᱜ ᱠᱟᱱᱟ᱾ ᱟᱨ ᱯᱩᱨᱟᱹ ᱨᱳᱢᱟᱱᱴᱤᱠ᱾ ᱟᱨ ᱞᱟᱦᱟ ᱥᱮᱫ ᱧᱮᱞ ᱯᱮ, ᱱᱚᱛᱮ ᱠᱷᱚᱱ ᱧᱮᱞ ᱯᱮ, ᱯᱩᱨᱟᱹ ᱛᱤᱱᱟᱹᱜ ᱢᱚᱡᱽ ᱧᱮᱞᱚᱜ ᱠᱟᱱᱟ᱾ ᱵᱟᱴ ᱱᱚᱛᱮ ᱦᱚᱸ ᱱᱟᱡᱟᱨᱟ ᱧᱮᱞ ᱯᱮ ᱟᱨ ᱱᱚᱛᱮ ᱦᱚᱸ᱾ ᱵᱟᱴ ᱟᱨ ᱤᱧ ᱱᱚᱛᱮ ᱯᱩᱨᱟᱹ ᱢᱚᱡᱽ ᱛᱮ ᱤᱧ ᱫᱮᱠᱷᱟᱣ ᱟᱯᱮ ᱠᱟᱱᱟ ᱱᱚᱰᱮ ᱠᱷᱚᱱ ᱦᱟᱸᱜ ᱯᱩᱨᱟᱹ ᱢᱩᱪᱟᱹᱫ ᱫᱷᱟᱹᱵᱤᱡ ᱤᱧ ᱥᱮᱱᱚᱜᱼᱟ, ᱤᱥᱠᱮ ᱵᱟᱫ ᱤᱧ ᱫᱮᱠᱷᱟᱣ ᱟᱯᱮᱭᱟ᱾ ᱵᱟᱴ ᱥᱮᱴᱮᱨ ᱦᱩᱭ ᱠᱟᱱᱟ ᱦᱟᱸᱜ, ᱵᱟᱴ ᱱᱚᱰᱮ ᱯᱮ ᱧᱮᱞᱮᱫ ᱠᱟᱱᱟ, ᱱᱚᱜᱼᱚᱭ ᱱᱚᱰᱮ ᱫᱮᱠᱷ, ᱱᱚᱛᱮ ᱠᱷᱚᱱ ᱧᱮᱞ ᱯᱮ ᱱᱟᱡᱟᱨᱟ ᱛᱤᱱᱟᱹᱜ ᱢᱚᱡᱽ ᱧᱮᱞᱚᱜ ᱠᱟᱱᱟ᱾ ᱱᱚᱛᱮ ᱵᱤᱴᱤ ᱛᱟᱠᱚ ᱠᱚ ᱥᱮᱞᱯᱷᱤ ᱵᱟᱲᱟᱜ ᱠᱟᱱ ᱛᱟᱦᱮᱸᱫ, ᱵᱟᱴ ᱱᱚᱛᱮ ᱠᱷᱚᱱ ᱧᱮᱞ ᱯᱮ ᱚᱠᱟ ᱞᱮᱠᱟ ᱧᱮᱞᱚᱜ ᱠᱟᱱᱟ, ᱟᱹᱰᱤ ᱵᱮᱥ ᱧᱮᱞᱚᱜ ᱠᱟᱱᱟ᱾ ᱵᱟᱴ ᱟᱨ ᱤᱧ ᱦᱚᱸ ᱱᱚᱰᱮ ᱜᱤᱧ ᱦᱮᱡ ᱟᱠᱟᱱᱟ᱾ ᱢᱮᱱᱟᱜ ᱠᱚᱣᱟ ᱵᱷᱚᱫᱨᱚ ᱠᱚᱲᱟ ᱱᱚᱰᱮ ᱵᱟᱝ ᱫᱚ᱾ ᱟᱨ ᱱᱚᱝᱠᱟ ᱫᱚ ᱱᱚᱛᱮ ᱫᱚ ᱟᱹᱪᱩᱨ ᱞᱟᱹᱜᱤᱫ ᱪᱮᱫ ᱞᱟᱹᱜᱤᱫ ᱠᱚ ᱫᱚᱦᱚ ᱠᱟᱫᱟ ᱱᱚᱛᱮ? ᱦᱮᱸ ᱵᱚᱭᱦᱟ, ᱱᱚᱛᱮ ᱫᱚ ᱪᱮᱫ ᱞᱟᱹᱜᱤᱫ ᱠᱚ ᱫᱚᱦᱚ ᱠᱟᱫᱟ? ᱧᱮᱞ ᱠᱷᱟᱹᱛᱤᱨ᱾ ᱧᱮᱞ ᱠᱷᱟᱹᱛᱤᱨ᱾ ᱵᱟᱴ ᱱᱚᱰᱮᱧ ᱦᱮᱡ ᱥᱮᱴᱮᱨ ᱮᱱᱟ, ᱱᱚᱰᱮ ᱯᱮ ᱧᱮᱞᱮᱫ ᱠᱟᱱᱟ᱾ ᱟᱨ ᱚᱠᱟ ᱞᱮᱠᱟ ᱧᱮᱞᱚᱜ ᱠᱟᱱᱟ, ᱵᱟᱵᱟ ᱨᱮ, ᱛᱤᱱᱟᱹᱜ ᱞᱟᱛᱟᱨ ᱧᱮᱞᱚᱜ ᱠᱟᱱᱟ᱾ ᱱᱚᱛᱮ ᱧᱮᱞ ᱯᱮ, ᱱᱚᱛᱮ᱾ ᱣᱟᱣ, ᱠᱭᱟ ᱥᱤᱱ ᱦᱮ ᱵᱷᱟᱭ, ᱧᱮᱞ ᱯᱮ᱾ ᱯᱩᱨᱟᱹ ᱠᱨᱟᱣᱩᱰ ᱧᱮᱞᱚᱜ ᱠᱟᱱᱟ ᱱᱚᱰᱮ, ᱵᱚᱛᱚᱨ ᱜᱤᱧ ᱵᱩᱡᱷᱟᱹᱣ ᱮᱫᱟ, ᱢᱤᱫ ᱛᱤ ᱛᱤᱧ ᱥᱟᱵ ᱟᱠᱟᱱᱟ᱾ ᱵᱩᱡᱽ, ᱧᱮᱞ ᱯᱮ, ᱧᱮᱞ ᱯᱮ, ᱛᱤᱱᱟᱹᱜ ᱞᱟᱛᱟᱨ, ᱛᱤᱱᱟᱹᱜ ᱞᱟᱛᱟᱨ, ᱟᱭᱩ ᱢᱟ᱾ ᱢᱤᱫ ᱛᱤ ᱛᱤᱧ ᱥᱟᱵ ᱟᱠᱟᱱᱟ ᱟᱨ ᱢᱤᱫ ᱛᱤ ᱛᱤᱧ ᱥᱮᱞᱯᱷᱤ ᱠᱟᱱᱟ, ᱱᱚᱣᱟ ᱠᱚᱨᱮ ᱤᱧ ᱦᱟᱛᱟᱣᱮᱫ ᱠᱟᱱᱟ᱾ ᱟᱨ ᱵᱟᱠᱷᱟᱡ ᱟᱹᱰᱤ ᱵᱚᱛᱚᱨᱤᱧ ᱵᱩᱡᱷᱟᱹᱣ ᱠᱟᱱᱟ᱾ ᱵᱟᱰᱟ ᱱᱚᱛᱮ ᱵᱤ ᱠᱷᱟᱛᱨᱟ ᱜᱮ ᱵᱩᱡᱩᱜ ᱠᱟᱱᱟ, ᱯᱩᱨᱟᱹ ᱵᱚᱛᱚᱨ ᱨᱮᱱᱟᱜ ᱰᱟᱨᱟ ᱨᱮᱱᱟᱜ ᱵᱩᱡᱩᱜ ᱠᱟᱱᱟ, ᱯᱩᱨᱟᱹ ᱵᱚᱛᱚᱨ ᱜᱮ ᱵᱩᱡᱩᱜ ᱠᱟᱱᱟ᱾ ᱵᱟᱴ ᱱᱚᱰᱮ ᱵᱮᱲᱦᱟᱭ ᱛᱤᱧ ᱫᱮᱠᱷᱟᱣ ᱯᱮᱭᱟ᱾ ᱟᱨ ᱫᱚ ᱪᱮᱫ ᱤᱧ ᱫᱮᱠᱷᱟᱣ ᱯᱮᱭᱟ, ᱯᱩᱨᱟᱹ ᱵᱷᱤᱭᱩ ᱧᱮᱞ ᱯᱮ, ᱦᱟᱱᱛᱮ, ᱯᱩᱨᱟᱹ ᱦᱟᱱᱛᱮ ᱫᱷᱟᱹᱵᱤᱡ ᱵᱷᱤᱭᱩ ᱧᱮᱞ ᱯᱮ᱾ ᱵᱟᱴ ᱟᱨ ᱱᱤᱛᱚᱜ ᱫᱚᱧ ᱩᱴᱷᱟᱹᱜᱼᱟ ᱤᱧ ᱫᱚ᱾ ᱱᱚᱣᱟ ᱫᱚ ᱫᱟᱜ ᱴᱟᱝᱠᱤ ᱠᱟᱱᱟ, ᱚᱱᱟ ᱤᱭᱟᱹ ᱛᱮ ᱱᱚᱰᱮ ᱠᱚ ᱡᱩᱛ ᱠᱟᱫᱟ᱾ ᱤᱭᱟᱹ ᱨᱮ, ᱵᱟᱲᱟ ᱠᱟᱛᱮ ᱫᱟᱜ ᱪᱟᱞᱟᱜᱼᱟ, ᱟᱨ ᱡᱷᱟᱨᱪᱟᱣ ᱠᱟᱛᱮ ᱪᱟᱞᱟᱜᱼᱟ᱾ ᱟᱨ ᱪᱟᱞᱟᱜ ᱠᱟᱹᱱᱟᱹᱧ ᱱᱤᱛᱚᱜ ᱫᱚ, ᱨᱩᱣᱟᱹᱲᱚᱜ ᱠᱟᱹᱱᱟᱹᱧ᱾ ᱟᱨ ᱟᱹᱰᱤ ᱵᱮᱥ, ᱪᱚᱞᱚ ᱠᱚᱱᱴᱤᱱᱤᱭᱩ ᱛᱟᱦᱮᱱ ᱛᱟᱵᱚᱱ ᱯᱮ᱾ ᱚᱲᱟᱜ ᱥᱮᱫ ᱤᱧ ᱱᱤᱛᱚᱜ ᱫᱚᱧ ᱪᱟᱞᱟᱜᱼᱟ ᱱᱚᱰᱮ ᱠᱷᱚᱱ ᱩᱰᱩᱝ ᱠᱟᱛᱮ᱾ ᱟᱨ ᱯᱷᱟᱭᱱᱟᱞᱤ ᱢᱮᱞᱟ ᱠᱷᱚᱱ ᱫᱚᱧ ᱩᱰᱩᱝ ᱩᱛᱟᱹᱨ ᱮᱱᱟ᱾ ᱟᱨ ᱱᱚᱛᱮ ᱯᱮ ᱧᱮᱞᱮᱫ ᱠᱟᱱ, ᱪᱟᱞᱟᱜ ᱠᱟᱹᱱᱟᱹᱧ ᱛᱟᱲᱟᱢ ᱛᱟᱲᱟᱢ ᱛᱮᱜᱮ ᱦᱟᱱᱟ ᱦᱟᱱᱟ ᱪᱚᱠ ᱴᱷᱮᱡ ᱦᱟᱸᱜ ᱜᱟᱹᱰᱤ ᱦᱟᱸᱜ ᱤᱧ ᱧᱟᱢ ᱠᱷᱟᱡ ᱤᱧ ᱫᱮᱡᱚᱜᱼᱟ, ᱟᱨ ᱵᱟᱠᱷᱟᱡ ᱫᱚ ᱢᱤᱫ ᱜᱷᱟᱹᱲᱤᱡ ᱤᱱᱛᱮᱡᱟᱨ ᱦᱩᱭᱩᱜᱼᱟ᱾ ᱵᱟᱴ ᱧᱮᱞ ᱛᱟᱵᱚᱱ ᱯᱮ, ᱟᱨ ᱪᱮᱫ ᱞᱮᱠᱟ ᱵᱚᱦᱚᱜ ᱠᱚ ᱜᱚᱨᱚᱢ ᱪᱟᱵᱟᱭᱮᱱ ᱛᱤᱧᱟᱹ ᱚᱱᱟ ᱛᱷᱤᱭᱮᱴᱟᱨ ᱧᱮᱞᱛᱮ, ᱟᱨ ᱱᱚᱣᱟ ᱨᱟᱵᱟᱝ ᱚᱠᱛᱚ ᱨᱮᱦᱚᱸ ᱜᱚᱨᱚᱢ ᱪᱟᱵᱟᱭᱮᱱ ᱛᱤᱧᱟᱹ ᱵᱚᱦᱚᱜ ᱠᱚ, ᱟᱨ ᱪᱮᱫ ᱤᱧ ᱢᱮᱱᱟ᱾ ᱵᱟᱴ ᱴᱷᱤᱠ ᱜᱮᱭᱟ, ᱵᱷᱤᱰᱤᱭᱳ ᱯᱮ ᱠᱩᱥᱤᱭᱟᱜ ᱠᱷᱟᱱ ᱞᱟᱭᱤᱠ ᱯᱮ, ᱠᱚᱢᱮᱱᱴ ᱯᱮ, ᱥᱮᱭᱟᱨ ᱯᱮ, ᱟᱨ ᱪᱮᱱᱮᱞ ᱯᱮ ᱱᱟᱣᱟ ᱠᱷᱟᱱ ᱥᱟᱵᱥᱠᱨᱟᱭᱤᱵ ᱯᱮ᱾ ᱵᱟᱭ ᱵᱟᱭ᱾ सब्सक्राइब करें और बेल आइकन को दबाना ना भूलें।